ᱦᱟᱭ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ welcome, ᱡᱷᱚᱛᱚ ᱜᱮ ᱥᱟᱹᱜᱩᱱ ᱥᱮᱛᱟᱜ᱾ ᱱᱤᱛ ᱜᱮ ᱡᱟᱹᱯᱤᱫ ᱠᱷᱚᱱᱟᱜ ᱤᱧ ᱵᱮᱨᱮᱫ ᱟᱠᱟᱱᱟ᱾ ᱵᱮᱨᱮᱫ ᱠᱟᱛᱮ ᱱᱤᱛᱚᱜ ᱱᱚᱰᱮ ᱟᱞᱮ ᱚᱲᱟᱜ ᱠᱩᱰᱟᱹᱢ ᱥᱮᱫ ᱨᱮᱜᱮ ᱢᱮᱱᱟᱱᱟ᱾ ᱱᱚᱰᱮ ᱱᱤᱛᱚᱜ ᱵᱷᱤᱰᱤᱭᱳᱧ ᱨᱟᱠᱟᱵᱮᱜᱼᱟ᱾ ᱟᱨ ᱤᱧ ᱡᱩ ᱤᱧ ᱵᱟᱵᱟ ᱠᱟᱹᱢᱤ ᱠᱤᱱ ᱱᱤᱛ ᱜᱮ ᱥᱮᱱ ᱮᱱᱟ ᱠᱤᱱ ᱟᱨ ᱚᱲᱟᱜ ᱨᱮ ᱞᱟᱹᱭ ᱦᱚᱴᱚ ᱟᱹᱫᱤᱧᱟ ᱠᱤᱱ, ᱟᱢ ᱚᱲᱟᱜ ᱨᱮ ᱛᱮᱦᱮᱧ ᱫᱚ ᱫᱟᱭᱤᱛᱛᱚ ᱯᱟᱞᱟᱣ ᱢᱮ᱾ ᱟᱨ ᱞᱟᱹᱭ ᱟᱹᱫᱤᱧᱟ ᱠᱤᱱ ᱡᱮ ᱡᱟᱦᱟᱸ ᱫᱟᱭᱤᱛᱛᱚ ᱮᱢ ᱦᱚᱴᱚ ᱠᱟᱹᱫᱤᱧᱟ ᱠᱤᱱ, ᱱᱚᱣᱟ ᱫᱟᱭᱤᱛᱛᱚ ᱠᱚᱨᱟᱣ ᱦᱩᱭᱩᱜ ᱛᱤᱧᱟ᱾ ᱵᱟᱨᱭᱟ ᱥᱟᱭᱠᱮᱞ ᱦᱮᱱᱟᱜᱼᱟ, ᱢᱤᱫ ᱛᱟᱭᱚᱢ ᱨᱮᱱᱟᱜ ᱥᱟᱭᱠᱮᱞ ᱟᱨ ᱢᱟᱲᱟᱝ ᱨᱮᱱᱟᱜ ᱥᱟᱭᱠᱮᱞ, ᱚᱱᱟ ᱪᱮᱧᱡᱽ ᱦᱩᱭᱩᱜ ᱛᱤᱧᱟ᱾ ᱚᱱᱟ ᱴᱚᱞᱤ ᱨᱮ ᱤᱫᱤ ᱠᱟᱛᱮ ᱵᱟᱡᱟᱨ ᱥᱮᱱ ᱦᱩᱭᱩᱜ ᱛᱤᱧᱟ, ᱥᱚᱨᱮ ᱟᱹᱜᱩ ᱦᱩᱭᱩᱜ ᱛᱤᱧᱟ, ᱵᱟᱠᱷᱟᱱ ᱟᱹᱰᱤ ᱡᱳᱨ ᱛᱮᱦᱮᱧ ᱫᱚ ᱚᱲᱟᱜ ᱨᱮ ᱮᱜᱮᱨ ᱮᱱᱟ ᱠᱚ ᱱᱟᱜ᱾ ᱱᱤᱛᱚᱜ ᱫᱚ ᱱᱩᱠᱩ ᱢᱮᱨᱚᱢ ᱧᱮᱞ ᱧᱟᱢᱮᱫ ᱠᱚᱫᱚ ᱯᱮ, ᱱᱩᱠᱩ ᱢᱮᱨᱚᱢ ᱡᱷᱚᱛᱚᱧ ᱤᱫᱤ ᱦᱚᱴᱚ ᱠᱟᱜ ᱠᱚᱣᱟ᱾ ᱚᱲᱟᱜ ᱨᱮᱱ ᱦᱚᱲ ᱠᱚ ᱵᱟᱹᱪᱩᱜ ᱠᱚᱣᱟ, ᱛᱚ ᱤᱧ ᱜᱮ ᱛᱮᱦᱮᱧ ᱫᱚ ᱫᱟᱭᱤᱛᱛᱚ ᱮᱢ ᱠᱟᱹᱫᱤᱧᱟ ᱠᱚ, ᱛᱚ ᱤᱧ ᱜᱮ ᱡᱷᱚᱛᱚ ᱠᱚᱨᱟᱣ ᱦᱩᱭᱩᱜ ᱛᱤᱧᱟ᱾ ᱚᱱᱟ ᱠᱷᱟᱹᱛᱤᱨ ᱛᱮ ᱱᱤᱛᱚᱜ ᱫᱮᱠᱷᱟᱣ ᱟᱯᱮ ᱠᱟᱱᱟ ᱱᱩᱭ ᱢᱮᱨᱚᱢ ᱰᱟᱝᱨᱤ ᱡᱷᱚᱛᱚ ᱢᱟᱲᱟᱝ ᱴᱷᱚᱠᱟ ᱦᱚᱴᱚ ᱠᱟᱛᱮ ᱦᱤᱡᱩᱜ ᱨᱩᱣᱟᱹᱲ ᱠᱟᱛᱮ ᱟᱫᱚ ᱫᱟᱠᱟᱧ ᱡᱚᱢ ᱛᱮ ᱟᱫᱚᱧ ᱥᱮᱱᱚᱜᱼᱟ ᱞᱚᱜᱚᱱ ᱞᱚᱜᱚᱱ ᱥᱟᱺᱦᱤᱡ᱾ ᱟᱨ ᱱᱤᱛᱚᱜ ᱧᱮᱞ ᱧᱟᱢᱮᱫ ᱠᱚᱣᱟ ᱯᱮ, ᱵᱮᱥᱤ ᱢᱮᱨᱚᱢ ᱵᱟᱹᱪᱩᱜ ᱠᱚ ᱛᱟᱞᱮᱭᱟ, ᱩᱱᱠᱩ ᱠᱚᱭᱮᱠᱴᱤ ᱢᱮᱨᱚᱢ ᱜᱮ ᱦᱮᱱᱟᱜ ᱠᱚᱣᱟ, ᱱᱩᱠᱩ ᱜᱮᱧ ᱤᱫᱤ ᱠᱚᱣᱟ᱾ ᱦᱤᱡᱩᱜ ᱢᱮ, ᱱᱚᱰᱮ ᱦᱤᱡᱩᱜ ᱢᱮ, ᱱᱚᱰᱮ ᱪᱩᱯᱪᱟᱯ ᱫᱩᱲᱩᱵ ᱢᱮ᱾ ᱫᱩᱲᱩᱵ ᱢᱮ, ᱪᱩᱯᱪᱟᱯ ᱫᱩᱲᱩᱵ ᱢᱮ, ᱫᱩᱲᱩᱵ ᱢᱮ᱾ ᱤᱧ ᱪᱮᱫᱠᱟᱢ ᱯᱷᱟᱲᱟᱜ ᱢᱮᱭᱟ, ᱱᱚᱝᱠᱟ ᱯᱷᱟᱲᱟᱜ ᱢᱮ, ᱦᱮᱸ? ᱱᱚᱣᱟ ᱠᱷᱩᱲᱤ᱾ ᱠᱷᱩᱲᱤ᱾ ᱟᱪᱪᱷᱟ, ᱱᱚᱣᱟ ᱠᱷᱩᱲᱤᱴᱟ ᱦᱟᱛᱟᱭ ᱢᱮ᱾ ᱦᱮᱸ, ᱱᱚᱰᱮ ᱚᱞ ᱢᱮ᱾ ᱚ᱾ ᱦᱮᱸ, ᱚᱞ ᱢᱮ᱾ ᱚᱞ ᱢᱮ᱾ ᱤᱧ ᱪᱮᱫ ᱤᱧ ᱚᱞᱟᱢ ᱠᱟᱱᱟ ᱡᱮᱨᱚᱠᱚᱢ, ᱱᱚᱰᱮ ᱚᱞ ᱢᱮ᱾ ᱤᱧ ᱞᱟᱹᱭᱟᱢ ᱠᱟᱱᱟ ᱞᱟᱝ, ᱞᱟᱹᱭ ᱢᱮ, ᱦᱮᱸ? ᱚ᱾ ᱚ᱾ ᱚᱛ᱾ ᱚ᱾ ᱚᱦ᱾ ᱚ᱾ ᱚᱝ᱾ ᱚᱝ᱾ ᱚᱞ᱾ ᱚᱞ᱾ ᱟ᱾ ᱟ᱾ ᱟᱠ᱾ ᱟᱠ᱾ ᱟᱪ᱾ ᱟᱪ᱾ ᱟᱢ᱾ ᱟᱢ᱾ ᱞᱟᱹᱭ ᱢᱮᱥᱮ᱾ ᱟᱪᱪᱷᱟ, ᱞᱟᱹᱭ ᱢᱮ, ᱚ ᱞᱟᱹᱭ ᱢᱮ᱾ ᱚ᱾ ᱚᱞ ᱢᱮ ᱱᱚᱰᱮ ᱚ᱾ ᱤᱧ ᱚᱞᱟᱢ ᱠᱟᱱᱟ ᱞᱟᱝ ᱫᱮ, ᱚᱱᱠᱟ᱾ ᱚ᱾ ᱚ᱾ ᱚᱞ ᱢᱮ᱾ ᱢᱟ᱾ ᱚ᱾ ᱠᱚᱨᱟᱭ ᱛᱟᱞᱟᱝ ᱢᱮ, ᱞᱟᱹᱭ ᱛᱟᱞᱟᱝ ᱢᱮ᱾ ᱢᱟ, ᱚᱱᱟ ᱚᱞ ᱢᱮ, ᱚ᱾ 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 ᱞᱟᱹᱭ ᱢᱮ, ᱚᱞ ᱢᱮᱱᱟᱜ ᱛᱟᱢᱟ᱾ ᱚᱞ ᱢᱮᱱᱟᱜ ᱛᱟᱢᱟ᱾ ᱨᱚᱲ ᱢᱮᱱᱟᱜ ᱛᱟᱢᱟ᱾ ᱨᱚᱲ ᱢᱮᱱᱟᱜ ᱛᱟᱢᱟ᱾ ᱟᱢ ᱦᱚᱸ ᱢᱮᱱᱟᱢ᱾ ᱟᱢ ᱢᱮᱱᱟᱢ᱾ ᱟᱢᱟᱜ ᱚᱲᱟᱜ ᱞᱟᱹᱜᱤᱫ᱾ ᱟᱢᱟᱜ ᱚᱲᱟᱜ ᱞᱟᱹᱜᱤᱫ᱾ ᱟᱢᱟᱜ ᱫᱩᱣᱟᱹᱨ ᱞᱟᱹᱜᱤᱫ᱾ ᱟᱢᱟᱜ ᱫᱩᱣᱟᱹᱨ ᱞᱟᱹᱜᱤᱫ᱾ ᱡᱟᱦᱟᱸᱭ ᱫᱚ ᱵᱟᱭ ᱧᱮᱞᱟᱭ᱾ ᱡᱟᱦᱟᱸᱭ ᱫᱚ ᱵᱟᱭ ᱧᱮᱞᱟᱭ᱾ ᱟᱢ ᱜᱮ ᱧᱮᱞ ᱢᱮ᱾ ᱟᱢ ᱜᱮ ᱧᱮᱞ ᱢᱮ᱾ ᱟᱪᱪᱷᱟ, ᱚᱱᱟ ᱫᱚ ᱪᱟᱵᱟ, ᱦᱮᱸ? ᱟᱫᱚ ABCD ᱯᱟᱲᱦᱟᱜ ᱢᱮᱥᱮ, ᱢᱟᱥᱮ, ABCD᱾ A, A, B, B, C, C, D, D, E, E, F, ᱫᱟᱲᱮᱭᱟᱜ ᱟᱢ ᱚᱱᱠᱟ? ᱚᱞ ᱢᱮ ᱱᱚᱰᱮ, ᱚᱞ, ᱚᱞ ᱢᱮ, ᱚ, ᱟ, ᱚᱞ ᱢᱮᱥᱮ᱾ ᱚ, ᱟ᱾ ᱵᱟᱝᱞᱟ ᱛᱮ᱾ ᱚᱞ ᱢᱮ᱾ ᱦᱤᱱᱫᱤ ᱛᱮ ᱯᱟᱲᱦᱟᱜ ᱟᱞᱟᱝ, ᱦᱮᱸ? ᱚᱞ ᱢᱮ, ᱚ, ᱚᱞ ᱢᱮ, ᱦᱚᱸ, ᱚ᱾ ᱚᱠᱟᱨᱮ ᱟᱠᱟᱞ ᱮᱢᱟ? ᱚᱞ ᱢᱮ᱾ ᱚᱠᱟᱨᱮ ᱟᱠᱟᱞ ᱮᱢᱟ? ᱟᱠᱟᱨ ᱵᱟᱝ ᱮᱢᱟ᱾ ᱟᱠᱟᱨ ᱵᱟᱝ ᱮᱢᱟ? ᱚᱞ ᱢᱮ ᱦᱩᱭᱩᱜ ᱛᱟᱢᱟ, ᱚᱞ᱾ ᱚ᱾ ᱟ᱾ ᱟ᱾ ᱛᱟᱯᱚᱨᱮ? ᱟᱨ ᱚᱠᱚᱭ? ᱚ᱾ ᱦᱮᱸ᱾ ᱟ᱾ ᱚ ᱟ ᱜᱮ, ᱚᱱᱟ ᱚ ᱟ ᱛᱮᱜᱮ ᱦᱟᱲᱟᱢᱚᱜ ᱟᱢ ᱥᱮ ᱪᱮᱫ? ᱦᱮᱸ? ᱚ ᱟ᱾ ᱟᱪᱪᱷᱟ, ᱦᱤᱱᱫᱤ ᱛᱮ ᱥᱮᱬᱟᱭ ᱢᱮ ᱢᱟ᱾ शरीर का अंग, पार्ट्स ऑफ the body, ᱦᱮᱸ? ᱦᱮᱸ᱾ ᱞᱟᱹᱭ ᱢᱮ, ᱤᱧ ᱪᱮᱫ ᱠᱟᱧ ᱞᱟᱹᱭᱫᱟ, ᱱᱚᱝᱠᱟ ᱞᱟᱹᱭ ᱢᱮ᱾ ᱞᱟᱹᱭ ᱢᱮ, मेरा नाम मेरा नाम अभिजीत। अभिजीत। ᱦᱮᱸ, ᱞᱟᱹᱭ ᱢᱮ, ᱱᱚᱰᱮ ᱪᱮᱫ ᱛᱟᱦᱞᱮ, तेरा तेरा सिर। सिर। सिर ᱢᱤᱱᱤᱝ ᱪᱮᱫ ᱦᱩᱭᱩᱜᱼᱟ ᱵᱟᱝᱞᱟ ᱛᱮ? सिर ᱢᱟᱱᱮ ᱪᱮᱫ? सिर ᱢᱟᱱᱮ? सिर ᱢᱟᱱᱮ ᱢᱟᱛᱷᱟ᱾ ᱚᱠᱟᱴᱟᱜ ᱢᱟᱛᱷᱟ? ᱢᱟᱛᱷᱟ᱾ ᱚᱠᱟ? ᱩᱠᱩᱨ? ᱟᱨ ᱵᱚᱦᱚᱜ? ᱵᱚᱦᱚᱜ᱾ ᱦᱳᱭ, ᱵᱚᱦᱚᱜ᱾ ᱥᱟᱱᱛᱟᱲ ᱛᱮᱫᱚ ᱪᱮᱫ ᱞᱟᱹᱭᱟ ᱠᱚ? ᱵᱚᱦᱚᱜ ᱚᱠᱟᱴᱟᱜ ᱞᱟᱹᱭᱟ ᱠᱚ? ᱵᱚᱦᱚᱜ ᱚᱠᱟᱴᱟᱜ? ᱱᱚᱣᱟᱴᱟᱜ ᱞᱟᱹᱭᱟ ᱠᱚ ᱥᱮ ᱵᱚᱦᱚᱜ? ᱱᱚᱣᱟᱴᱟᱜ, ᱤᱧᱟᱹᱜ ᱱᱚᱣᱟᱴᱟᱜ ᱵᱚᱦᱚᱜ᱾ ᱟᱨ ᱱᱚᱣᱟ ᱫᱚ ᱵᱟᱝᱞᱟ ᱛᱮ ᱞᱟᱹᱭᱟ ᱠᱚ ᱢᱟᱛᱷᱟ᱾ ᱟᱨ ᱤᱝᱞᱤᱥ ᱛᱮ ᱪᱮᱫ ᱞᱟᱹᱭᱟ ᱠᱚ? ᱦᱮᱰ᱾ ᱦᱮᱰ᱾ ᱟᱨ ᱦᱤᱱᱫᱤ ᱛᱮ ᱪᱮᱫ ᱞᱟᱹᱭᱟ ᱠᱚ? सिर᱾ सिर। सिर, सिर है। सिर है। सिर, सिर, सिर। सिर ᱢᱟᱱᱮ ᱢᱟᱛᱷᱟ, ᱵᱚᱦᱚᱜ᱾ सिर ᱢᱟᱱᱮ ᱵᱚᱦᱚᱜ᱾ सिर, सिर। ᱟᱪᱪᱷᱟ, ᱦᱩᱭ ᱦᱚᱪᱚᱱᱟ, ᱦᱮᱸ? ᱟᱪᱪᱷᱟ, ᱚᱱᱟ ᱫᱚ ᱪᱮᱫ ᱞᱟᱹᱭᱟ ᱠᱚ? ᱚᱱᱟ ᱩᱵ, ᱩᱵ ᱫᱚ ᱪᱮᱫ ᱞᱟᱹᱭᱟ ᱠᱚ? ᱩᱵ᱾ ᱩᱵ᱾ ᱦᱮᱸ, ᱩᱵ᱾ ᱫᱤᱠᱩ ᱛᱮ ᱪᱮᱫ ᱞᱟᱹᱭᱟ ᱠᱚ? ᱵᱟᱝᱞᱟ ᱛᱮ? চুল। চুল। ᱟᱨ ᱦᱤᱱᱫᱤ ᱛᱮ? ᱦᱤᱱᱫᱤ ᱛᱮ᱾ ᱦᱮᱸ? बाल। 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 बाल ᱞᱟᱹᱭᱟ ᱠᱚ᱾ बाल। ᱟᱨ ᱤᱝᱞᱤᱥ ᱛᱮ? ᱤᱝᱞᱤᱥ ᱛᱮ᱾ ᱦᱮᱭᱟᱨ᱾ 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 ᱢᱚᱱᱮ ᱛᱟᱦᱮᱱᱟ? ᱦᱮᱸ᱾ ᱟᱨ ᱡᱩᱫᱤ ᱢᱚᱱᱮ ᱵᱟᱝ ᱛᱟᱦᱮᱱᱟ? কেলানি দেবো। আমি খেলাবো তোকে, আমি খেলাবো। খেলানি কি দিবি? লে, লে। লেখ, লেখ। সির, সির, সির লেখ। এই, সির, সির আর বাল। এটা सिर है और इस हेयर का नेम है बाल। मीनिंग। ले। হবে না, तेरा से नहीं हो पाएगा। बंद। এই দে। ᱦᱮᱸ, ᱮᱭ ᱛᱚ, ᱥᱤᱨ᱾ ᱛᱟᱦᱞᱮ ᱢᱚᱱᱮ ᱛᱟᱦᱮᱱᱟ ᱤᱧ ᱪᱮᱫ ᱞᱟᱹᱭᱟᱢ ᱠᱟᱱᱟ ᱞᱟᱝ? ᱚ, ᱚᱛ, ᱚᱦ, ᱚᱝ, ᱚᱞ, ᱟ, ᱟᱠ, ᱟᱪ, ᱟᱢ, ᱟᱣ, ᱦᱚᱥᱥᱚ ᱤᱥ, ᱤᱦᱚ, ᱤᱧ, ᱤᱨ, ᱦᱚᱥᱥᱚ ᱩᱪ, ᱩᱛ, ᱩᱲ, ᱩᱣ, ᱮ, ᱮᱯ, ᱮᱴ, ᱮᱱ, ᱮᱲ, ᱳ, ᱳᱴ, ᱚᱯ, ᱳ, ᱳ᱾ ᱢᱚᱱᱮ ᱵᱟᱭ ᱫᱚᱦᱚ ᱫᱟᱲᱮᱭᱟᱜᱼᱟ, ᱵᱟᱝ ᱞᱟᱹᱭ ᱫᱟᱲᱮᱭᱟᱜᱼᱟ᱾ ᱢᱟᱥᱮ ᱞᱟᱹᱭ ᱢᱮᱥᱮ, ᱚ, ᱚᱛ, ᱚᱦ, ᱚᱝ, ᱚᱞ᱾ ᱚ ᱞᱟᱹᱭ ᱢᱮ, ᱚ᱾ ᱚ᱾ ᱚᱛ᱾ ᱦᱮᱸ, ᱚ, ᱚᱛ᱾ ᱤᱧ ᱚᱠᱟᱧ ᱞᱟᱹᱭᱟᱢ ᱠᱟᱱᱟ, ᱱᱚᱣᱟ ᱞᱟᱹᱭ ᱢᱮ, ᱱᱚᱣᱟ ᱫᱚᱦᱚ ᱠᱟᱜ ᱢᱮ᱾ ᱚ᱾ ᱥᱟᱭᱠᱮᱞ ᱠᱚᱦᱚᱸ ᱱᱚᱰᱮ ᱜᱮ ᱛᱩᱝᱜᱩ ᱨᱮᱜᱮ ᱢᱮᱱᱟᱜᱼᱟ, ᱟᱨ ᱦᱟᱸᱰᱮ ᱢᱮᱱᱟᱜᱼᱟ ᱴᱚᱞᱤ, ᱚᱱᱟ ᱴᱚᱞᱤ ᱨᱮ ᱤᱧ ᱞᱟᱫᱮ ᱦᱩᱭᱩᱜ ᱛᱤᱧᱟᱹ, ᱞᱟᱫᱮ ᱠᱟᱛᱮ ᱟᱫᱚ ᱱᱤᱛᱚᱜ ᱜᱮ ᱩᱰᱩᱠ ᱠᱟᱛᱮ ᱥᱮᱱ ᱦᱩᱭᱩᱜ ᱛᱤᱧᱟᱹ᱾ ᱚᱱᱟ ᱠᱤᱱ ᱵᱟᱨᱭᱟ ᱥᱟᱭᱠᱮᱞ, ᱚᱱᱟ ᱫᱚ ᱦᱩᱭᱩᱜ ᱠᱟᱱᱟ ᱯᱷᱟᱥᱴ, ᱚᱱᱟ ᱫᱚ ᱯᱷᱟᱥᱴ ᱥᱟᱭᱠᱮᱞ, ᱛᱟᱨᱯᱚᱨ ᱱᱚᱣᱟ ᱥᱮᱠᱮᱱᱰ ᱥᱟᱭᱠᱮᱞ᱾ ᱚᱱᱮ ᱚᱱᱟ ᱥᱟᱭᱠᱮᱞ ᱨᱮᱱᱟᱜ ᱱᱚᱣᱟᱴᱟᱜ, ᱚᱱᱟᱴᱟᱜ ᱠᱷᱩᱞᱟᱹ ᱠᱟᱛᱮ, ᱱᱚᱣᱟᱴᱟᱜ ᱨᱮᱱᱟᱜ ᱠᱷᱩᱞᱟᱹ ᱠᱟᱛᱮ ᱯᱟᱞᱴᱟᱣ ᱦᱩᱭᱩᱜᱼᱟ᱾ ᱱᱚᱣᱟᱴᱟᱜ ᱜᱮᱧ ᱯᱟᱞᱴᱟᱣ ᱦᱚᱪᱚᱭᱟ, ᱟᱨ ᱚᱱᱟᱴᱟᱜ ᱤᱧ ᱪᱮᱧᱡᱽ ᱦᱚᱪᱚᱭᱟ᱾ ᱱᱚᱣᱟ ᱪᱮᱧᱡᱽ ᱠᱟᱛᱮ ᱱᱚᱣᱟ ᱨᱮᱱᱟᱜ ᱱᱚᱰᱮᱧ ᱞᱟᱜᱟᱣ ᱦᱚᱪᱚᱭᱟ ᱚᱱᱟ ᱥᱟᱭᱠᱮᱞ ᱨᱮ, ᱚᱱᱟᱜᱮ ᱪᱮᱧᱡᱽ᱾ ᱟᱨ ᱱᱚᱣᱟ ᱨᱮᱱᱟᱜ ᱥᱯᱳᱠ ᱠᱚ ᱠᱟᱴᱟᱣ ᱟᱠᱟᱱᱟ, ᱚᱱᱟ ᱥᱯᱳᱠ, ᱚᱱᱟ ᱫᱚ ᱱᱟᱣᱟᱱᱟᱜ ᱥᱯᱳᱠ ᱞᱟᱜᱟᱣ ᱦᱚᱪᱚᱭᱟᱹᱧ᱾ ᱟᱨ ᱚᱱᱟ ᱥᱟᱭᱠᱮᱞ ᱦᱚᱸ ᱛᱚ ᱤᱫᱤ ᱦᱩᱭᱩᱜᱼᱟ, ᱱᱚᱣᱟ ᱥᱟᱭᱠᱮᱞ ᱤᱫᱤ ᱦᱩᱭᱩᱜᱼᱟ, ᱵᱟᱨᱭᱟ ᱥᱟᱭᱠᱮᱞ ᱤᱫᱤ ᱵᱟᱝ ᱜᱟᱱᱚᱜᱼᱟ, ᱱᱚᱣᱟ ᱢᱟ ᱜᱩᱰᱨᱩ ᱦᱚᱸ ᱵᱟᱝ ᱜᱩᱰᱨᱩ ᱩᱛᱟᱹᱨᱚᱜᱼᱟ᱾ ᱟᱨ ᱚᱱᱛᱮ ᱨᱮ ᱧᱮᱞᱟᱢᱮᱫ ᱯᱮ ᱚᱱᱟ ᱴᱚᱞᱤ, ᱚᱱᱟ ᱴᱚᱞᱤ ᱛᱮ ᱚᱱᱟ ᱵᱟᱨᱭᱟᱧ ᱞᱟᱫᱮᱭᱟ, ᱚᱱᱟ ᱵᱟᱨᱭᱟ ᱚᱸᱰᱮᱧ ᱞᱟᱫᱮᱭᱟ, ᱞᱟᱫᱮ ᱠᱟᱛᱮᱫ ᱟᱫᱚᱧ ᱤᱫᱤᱭ ᱦᱩᱭᱩᱜ ᱛᱤᱧᱟᱹ᱾ ᱪᱟᱞᱟᱜ ᱟᱢ ᱥᱮ ᱵᱟᱝᱟ? ᱪᱟᱞᱟᱜ ᱟᱢ? ᱦᱤᱡᱩᱜ ᱢᱮ ᱛᱟᱦᱚᱞᱮ᱾ ᱟᱢ ᱫᱚ ᱪᱮᱫ ᱛᱮᱢ ᱥᱮᱱᱚᱜᱼᱟ? ᱪᱟᱞᱟᱜ ᱠᱷᱟᱱᱮᱢ? ᱴᱚᱞᱤ ᱛᱮ? ᱴᱚᱞᱤ ᱛᱮᱢᱟ ᱥᱟᱭᱠᱮᱞᱤᱧ ᱞᱟᱫᱮᱭᱟ᱾ ᱛᱟᱨᱯᱚᱨᱮ ᱪᱤᱠᱟᱹᱭᱟ? ᱥᱟᱭᱠᱮᱞ? ᱦᱮᱸ? ᱥᱟᱭᱠᱮᱞ ᱪᱤᱠᱟᱹᱭᱟ? ᱢᱟ, ᱟᱢ ᱫᱚ ᱵᱟᱝ ᱥᱮᱱᱚᱜ ᱟᱢ? ᱪᱚᱞᱚ, ᱪᱚᱞᱚ, ᱪᱚᱞᱚ᱾ ᱤᱧ ᱫᱚ ᱚᱠᱟᱨᱮ ᱫᱮᱡᱚᱜ? ᱟᱢ ᱫᱚ? ᱟᱢ ᱫᱚ ᱵᱟᱢ ᱫᱮᱡᱚᱜᱼᱟ? ᱤᱧ ᱫᱚ ᱚᱠᱟᱨᱮ ᱫᱮᱡᱚᱜ? ᱟᱢ ᱫᱚ ᱵᱟᱞᱟᱝ ᱤᱫᱤ ᱢᱮᱭᱟ᱾ ᱟᱢ ᱫᱚ ᱵᱟᱞᱟᱝ ᱤᱫᱤ ᱢᱮᱭᱟ ᱛᱟᱦᱞᱮ᱾ ᱚᱱᱟ ᱴᱨᱚᱞᱤ ᱪᱤᱞᱤ ᱤᱫᱤᱭᱟ? ᱚᱱᱟ ᱴᱨᱚᱞᱤ ᱤᱧ ᱜᱤᱧ ᱤᱫᱤᱭᱟ᱾ ᱛᱟᱨᱯᱚᱨ ᱚᱱᱟ ᱟᱹᱜᱩᱭᱟᱢ? ᱦᱳᱭ᱾ ᱴᱨᱚᱞᱤ ᱛᱮ? ᱦᱳᱭ᱾ ᱡᱚᱛᱚ? ᱦᱳᱭ, ᱦᱳᱭ᱾ ᱛᱟᱨᱯᱚᱨᱮ ᱤᱧ ᱚᱠᱟᱨᱮ ᱫᱮᱡᱚᱜ? ᱚᱱᱛᱮ ᱜᱮ ᱟᱢ ᱦᱚᱸᱢ ᱪᱟᱞᱟᱜᱼᱟ? ᱟᱢ ᱫᱚ ᱱᱚᱰᱮ ᱫᱩᱲᱩᱵ ᱠᱚᱜ ᱢᱮ ᱪᱩᱯᱪᱟᱯ᱾ ᱚ, ᱦᱟᱱᱛᱮ ᱦᱮᱸᱫᱮ ᱫᱟᱜ ᱠᱚᱜ ᱛᱟᱢᱟ᱾ ᱚᱱᱮ ᱦᱮᱸᱫᱮ ᱫᱟᱜ, ᱚᱱᱮ ᱦᱮᱸᱫᱮ ᱫᱟᱜ, ᱚᱱᱟ ᱦᱮᱸᱫᱮ ᱫᱟᱜ ᱠᱚᱜᱼᱟ᱾ ᱚᱱᱮ ᱱᱚᱰᱮ ᱫᱩᱲᱩᱵ ᱢᱮ, ᱵᱟᱝ ᱦᱤᱡᱩᱜ ᱠᱟᱱᱟ᱾ ᱫᱟᱜᱚᱜᱼᱟ᱾ ᱚᱱᱟᱛᱮᱢ ᱫᱟᱜᱚᱜᱼᱟ, ᱦᱟᱯᱮ᱾ ᱯᱚᱴᱚᱢ ᱠᱟᱜ ᱢᱮ᱾ ᱚᱠᱟᱨᱮ ᱯᱚᱴᱚᱢ ᱫᱚ? ᱪᱚ ᱢᱟ, ᱪᱚ᱾ ᱚᱱᱟᱧ ᱯᱚᱴᱚᱢ ᱠᱟᱜᱼᱟ᱾ ᱮᱱᱠᱷᱟᱱ ᱵᱟᱝ ᱫᱟᱜᱚᱜᱼᱟ᱾ ᱦᱳᱭ᱾ ᱦᱮᱸ, ᱛᱚᱵᱮ ᱴᱷᱤᱠ ᱜᱮᱭᱟ᱾ ᱦᱟᱭ᱾ ᱦᱟᱭ᱾ ᱟᱹᱞᱤᱧ ᱵᱟᱡᱟᱨ ᱥᱮᱱᱚᱜ ᱟᱹᱞᱤᱧ᱾ ᱟᱹᱞᱤᱧ ᱵᱟᱡᱟᱨ ᱥᱮᱱᱚᱜ ᱟᱹᱞᱤᱧ᱾ ᱟᱹᱞᱤᱧ ᱵᱟᱡᱟᱨ ᱥᱟᱭᱠᱮᱞ ᱥᱩᱨᱟᱹᱭ ᱥᱮᱱᱚᱜ ᱟᱹᱞᱤᱧ᱾ ᱟᱹᱞᱤᱧ ᱴᱚᱞᱤ ᱨᱮ ᱞᱟᱫᱮ ᱠᱟᱫᱟᱞᱤᱧ᱾ ᱟᱫᱚ ᱱᱚᱝᱠᱟ ᱜᱮ ᱥᱮᱱᱚᱜ ᱟᱹᱞᱤᱧ ᱱᱚᱣᱟ ᱛᱮᱜᱮ ᱱᱟᱜ᱾ ᱥᱟᱭᱠᱮᱞ ᱵᱟᱨᱭᱟ ᱢᱮᱱᱟᱜᱼᱟ, ᱢᱤᱫᱴᱮᱱ ᱥᱟᱭᱠᱮᱞ ᱱᱚᱣᱟ ᱪᱮᱛᱟᱱ ᱨᱮ, ᱢᱤᱫᱴᱮᱱ ᱥᱟᱭᱠᱮᱞ ᱱᱚᱣᱟ ᱞᱟᱛᱟᱨ ᱨᱮ᱾ ᱵᱟᱭ ᱨᱟᱜ ᱮᱫᱟ᱾ ᱠᱚᱫᱚ᱾ ᱠᱚᱫᱚ, ᱵᱩᱞᱩ᱾ ᱢᱟᱨᱟ ᱢᱮ᱾ ᱟᱹᱞᱤᱧ ᱫᱚ ᱱᱤᱛ ᱜᱮ ᱦᱮᱡ ᱱᱟᱞᱤᱧ ᱫᱚᱠᱟᱱ ᱠᱷᱚᱱᱟᱜ᱾ ᱢᱟ, ᱞᱟᱹᱭ ᱢᱮ᱾ ᱱᱤᱛ ᱜᱮ ᱫᱚᱠᱟᱱ ᱠᱷᱚᱱᱟᱜ ᱦᱮᱡ ᱞᱮᱱᱟᱞᱤᱧ, ᱛᱟᱨᱯᱚᱨᱮ ᱞᱟᱰᱩ ᱡᱚᱢ ᱠᱟᱹᱫᱤᱧ᱾ ᱠᱤᱨᱤᱧ ᱠᱤᱫᱤᱧ ᱤᱧ, ᱦᱮᱸ? ᱦᱮᱸ᱾ ᱟᱢ ᱫᱚ ᱡᱤᱴᱷᱩ, ᱤᱧ ᱫᱚ ᱡᱤᱴᱷᱩ ᱵᱟᱪᱪᱟ᱾ ᱦᱮᱸ᱾ ᱳ ᱢᱟ ᱜᱳ᱾ ᱳ ᱢᱟ ᱜᱳ᱾ ᱵᱳᱢ ᱯᱷᱟᱴᱟᱭ ᱪᱷᱮ, ᱵᱳᱢ ᱯᱷᱟᱴᱟᱭ ᱪᱷᱮ᱾ আমার মাথায় বোম ফাটাইছে। ও, ও ᱢᱟᱢᱟ᱾ ᱮᱭ ᱚᱠᱚᱭ ᱦᱟᱹᱱᱤ ᱚᱠᱚᱭ? ᱮᱭ ᱪᱷᱟᱞᱟ ᱪᱟᱯ᱾ No sound. ᱫᱟᱞ ᱠᱮᱫᱟ᱾